ᱟᱠᱟᱥᱵᱟᱱᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱢᱟᱞᱚᱛᱤ ᱢᱟᱱᱰᱤᱭᱟ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱢᱟᱞᱚᱛᱤ ᱢᱟᱱᱰᱤ ᱟᱨ ᱥᱟᱶᱛᱮᱱ ᱠᱚᱣᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱟᱞᱚᱛᱤ ᱢᱟᱱᱰᱤ ᱟᱨ ᱵᱟᱥᱚᱱᱛᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫᱟᱹᱧ ᱥᱩᱠᱞᱟᱞ ᱦᱟᱸᱥᱫᱟ᱾ ᱞᱳᱠᱥᱚᱵᱷᱟ ᱵᱷᱳᱴ ᱨᱮᱭᱟᱜ ᱢᱩᱪᱟᱹᱫ ᱯᱮ ᱠᱷᱮᱯᱟ ᱩᱪᱷᱟᱹᱱ ᱠᱟᱹᱢᱤ ᱦᱚᱨᱟ ᱫᱚ ᱡᱚᱢᱠᱟᱣ ᱩᱛᱟᱹᱨ ᱟᱠᱟᱱᱟ᱾ ᱵᱤᱡᱮᱯᱤ ᱞᱤᱰᱟᱨ ᱟᱨ ᱠᱮᱱᱫᱨᱤᱭᱚ ᱥᱚᱨᱟᱥᱴᱨᱚ ᱫᱚᱯᱛᱚᱨ ᱢᱚᱱᱛᱨᱤ ᱢᱟᱱᱚᱛᱟᱱ ᱚᱢᱤᱛ ᱥᱟᱦᱚ ᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱟᱹᱠᱤᱱ ᱫᱚ ᱛᱮᱦᱮᱧ ᱵᱚᱱᱜᱟ ᱞᱳᱠᱥᱚᱵᱷᱟ ᱴᱷᱟᱶ ᱨᱤᱱ ᱡᱮ ᱡᱟᱦᱟᱨ ᱨᱟᱹᱥᱤᱭᱟᱹ ᱥᱟᱯᱚᱴ ᱛᱮ ᱡᱩᱫᱟᱹ ᱡᱩᱫᱟᱹ ᱥᱟᱯᱲᱟᱣ ᱞᱮᱱ ᱵᱟᱪᱷᱱᱟᱣ ᱡᱚᱢᱮᱞᱟᱭ ᱨᱮᱠᱤᱱ ᱥᱮᱞᱮᱫ ᱞᱮᱱᱟ᱾ ᱵᱚᱱᱜᱟ ᱞᱳᱠᱥᱚᱵᱷᱟ ᱴᱷᱟᱶ ᱨᱤᱱᱤᱡ ᱵᱤᱡᱮᱯᱤ ᱨᱟᱹᱥᱤᱭᱟᱹ ᱢᱟᱱᱚᱛᱟᱱ ᱥᱟᱱᱛᱚᱱᱩ ᱴᱷᱟᱠᱩᱨᱟᱜ ᱥᱟᱯᱚᱴ ᱛᱮ ᱥᱟᱯᱲᱟᱣ ᱞᱮᱱ ᱡᱚᱢᱮᱞᱟᱭ ᱨᱮ ᱥᱮᱞᱮᱫ ᱠᱟᱛᱮ ᱢᱟᱱᱚᱛᱟᱱ ᱚᱢᱤᱛ ᱥᱟᱦᱚ ᱫᱚ ᱡᱮᱜᱮᱛ ᱨᱮᱭᱟᱜ ᱚᱠᱟ ᱫᱟᱲᱮ ᱦᱚᱸ ᱥᱤᱮᱮ ᱡᱚᱣᱟᱣ ᱫᱚ ᱵᱟᱭ ᱴᱮᱠᱟᱣ ᱫᱟᱨᱟᱢ ᱫᱟᱲᱮᱭᱟᱜᱼᱟ ᱢᱮᱱᱛᱮᱭ ᱞᱟᱹᱭ ᱟᱠᱟᱫᱼᱟ᱾ ᱢᱟᱱᱚᱛᱤᱭᱟᱹ ᱢᱚᱢᱚᱛᱟ ᱵᱮᱱᱟᱨᱡᱤᱭᱟᱜ ᱥᱟᱥᱚᱱ ᱨᱮᱭᱟᱜ ᱟᱭᱢᱟ ᱵᱮᱱᱮᱭᱟᱢ ᱟᱨ ᱠᱮᱞᱮᱝᱠᱟᱨᱤ ᱠᱚ ᱤᱫᱤ ᱠᱟᱛᱮ ᱩᱱᱤ ᱫᱚ ᱛᱨᱤᱱᱚᱢᱩᱞ ᱠᱚᱝᱜᱨᱮᱥ ᱵᱤᱨᱩᱫᱽ ᱨᱮ ᱟᱹᱰᱤ ᱠᱚᱰᱨᱟᱭ ᱨᱚᱲ ᱟᱠᱟᱫᱼᱟ᱾ ᱱᱚᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱵᱚᱱᱜᱟ ᱞᱳᱠᱥᱚᱵᱷᱟ ᱴᱷᱟᱶ ᱨᱤᱱᱤᱡ ᱛᱨᱤᱱᱚᱢᱩᱞ ᱠᱚᱝᱜᱨᱮᱥ ᱨᱟᱹᱥᱤᱭᱟᱹ ᱢᱟᱱᱚᱛᱟᱱ ᱵᱤᱥᱥᱚᱡᱤᱛ ᱫᱟᱥᱟᱜ ᱥᱟᱯᱚᱴ ᱛᱮ ᱠᱚᱞᱞᱟᱱᱤ ᱨᱮᱭᱟᱜ ᱜᱚᱭᱮᱥᱯᱩᱨ ᱨᱮ ᱥᱟᱯᱲᱟᱣ ᱞᱮᱱ ᱡᱚᱢᱮᱞᱟᱭ ᱨᱮ ᱥᱮᱞᱮᱫ ᱠᱟᱛᱮᱭ ᱞᱮᱠᱪᱟᱨ ᱟᱠᱟᱫᱼᱟ᱾ ᱩᱱᱤ ᱫᱚ ᱥᱚᱱᱫᱮᱥᱠᱷᱟᱞᱤ ᱤᱫᱤ ᱠᱟᱛᱮ ᱵᱤᱡᱮᱯᱤ ᱟᱹᱰᱤ ᱡᱳᱨᱮ ᱥᱚᱜ ᱥᱮᱴᱮᱡ ᱟᱠᱟᱫᱮᱭᱟ᱾ ᱞᱳᱠᱥᱚᱵᱷᱟ ᱵᱟᱪᱷᱱᱟᱣ ᱞᱟᱹᱜᱤᱫ ᱛᱮ ᱢᱚᱬᱮ ᱟᱱᱟᱜ ᱠᱷᱮᱯ ᱨᱮ ᱫᱟᱨᱟᱭ ᱠᱟᱱ 20 ᱢᱮ ᱦᱤᱞᱚᱜ ᱵᱷᱳᱴ ᱫᱚ ᱟᱛᱟᱝᱚᱜᱼᱟ᱾ ᱮᱱ ᱦᱤᱞᱚᱜ ᱫᱚ ᱯᱚᱪᱷᱤᱢ ᱵᱟᱝᱞᱟ ᱯᱚᱱᱚᱛ ᱨᱮᱭᱟᱜ ᱵᱚᱱᱜᱟ, ᱵᱮᱨᱟᱠᱯᱩᱨ, ᱦᱟᱣᱲᱟ, ᱩᱞᱩᱵᱮᱲᱤᱭᱟ, ᱥᱨᱤᱨᱟᱢᱯᱩᱨ, ᱦᱩᱜᱽᱞᱤ ᱟᱨ ᱟᱨᱟᱢᱵᱟᱜᱽ, ᱚᱱᱟ ᱮᱭᱟᱭ ᱜᱚᱴᱟᱝ ᱴᱷᱟᱶ ᱨᱮ ᱵᱷᱳᱴ ᱫᱚ ᱟᱛᱟᱝᱚᱜᱼᱟ᱾ ᱢᱚᱬᱮ ᱟᱱᱟᱜ ᱠᱷᱮᱯ ᱨᱮᱭᱟᱜ ᱵᱷᱳᱴ ᱞᱟᱹᱜᱤᱫ ᱛᱮ 762 ᱠᱳᱢᱯᱟᱱᱤ ᱠᱮᱱᱫᱨᱤᱭᱚ ᱯᱷᱟᱹᱫ ᱠᱚ ᱵᱟᱦᱟᱞᱚᱜᱼᱟ᱾ ᱚᱱᱟ ᱥᱟᱶᱛᱮ 960 ᱥᱮᱠᱥᱚᱱ ᱠᱤᱭᱩᱟᱨᱴᱤ ᱢᱟᱱᱮ ᱠᱩᱭᱤᱠ ᱨᱮᱥᱯᱚᱱᱥ ᱴᱤᱢ ᱦᱚᱸᱠᱚ ᱛᱟᱦᱮᱱᱟ᱾ ᱯᱚᱱᱚᱛ ᱨᱤᱱᱤᱡ ᱢᱩᱠᱷᱤᱭᱟᱹ ᱵᱟᱪᱷᱚᱱ ᱚᱯᱷᱤᱥᱟᱨ ᱢᱟᱱᱚᱛᱟᱱ ᱰᱚᱠᱴᱚᱨ ᱟᱨᱤᱡ ᱟᱯᱛᱟᱵ ᱫᱚ ᱢᱚᱬᱮ ᱟᱱᱟᱜ ᱠᱷᱮᱯ ᱨᱮᱭᱟᱜ ᱵᱷᱳᱴ ᱞᱟᱹᱜᱤᱫ ᱛᱮ ᱡᱤᱞᱟᱹ ᱥᱟᱥᱚᱱᱤᱭᱟᱹ ᱟᱨ ᱯᱩᱞᱤᱥ ᱥᱩᱯᱟᱨ ᱠᱚ ᱥᱟᱞᱟᱜ ᱵᱷᱟᱨᱪᱩᱣᱟᱞᱤ ᱫᱩᱯᱩᱲᱩᱵ ᱨᱮᱭ ᱥᱮᱞᱮᱫ ᱞᱮᱱᱟ᱾ ᱢᱟᱪᱮᱛ ᱢᱟᱪᱮᱛᱟᱹᱱᱤ ᱵᱟᱦᱟᱞᱤ ᱨᱮᱭᱟᱜ ᱵᱮᱱᱮᱭᱟᱢ ᱢᱟᱢᱞᱟ ᱨᱮ ᱢᱤᱫ ᱥᱮᱨᱢᱟ ᱠᱷᱚᱱ ᱦᱚᱸ ᱰᱷᱮᱨ ᱡᱤᱦᱚᱞ ᱨᱮ ᱛᱟᱦᱮᱸ ᱠᱟᱱ ᱢᱩᱨᱥᱤᱫᱟᱵᱟᱫᱽ ᱡᱤᱞᱟᱹ ᱨᱮᱭᱟᱜ ᱵᱚᱲᱚᱭᱟ ᱨᱤᱱᱤᱡ ᱛᱨᱤᱱᱚᱢᱩᱞ ᱠᱚᱝᱜᱨᱮᱥ ᱮᱢᱮᱞᱮ ᱢᱟᱱᱚᱛᱟᱱ ᱡᱤᱵᱚᱱ ᱠᱨᱤᱥᱱᱚ ᱥᱟᱦᱟ ᱫᱚ ᱥᱩᱯᱨᱤᱢ ᱠᱳᱨᱴ ᱡᱟᱹᱢᱤᱱ ᱮ ᱮᱢᱟᱫᱮᱭᱟ᱾ 2023 ᱥᱟᱹᱦᱤᱛ ᱨᱮᱭᱟᱜ ᱮᱯᱨᱤᱞ ᱪᱟᱸᱫᱚ ᱥᱤᱵᱤᱟᱭ ᱫᱚ ᱩᱱᱤ ᱠᱚ ᱮᱨᱮᱥᱴ ᱞᱮᱫᱮᱭᱟ᱾ ᱟᱡᱟᱜ ᱚᱲᱟᱜ ᱨᱮ ᱛᱚᱞᱟᱥ ᱡᱟᱨᱯᱟ ᱚᱠᱛᱮ ᱩᱱᱤ ᱫᱚ ᱟᱡᱟᱜ ᱵᱟᱨᱭᱟ ᱢᱳᱵᱟᱭᱤᱞ ᱯᱷᱳᱱ ᱯᱩᱠᱷᱨᱤ ᱫᱟᱜ ᱨᱮᱭ ᱪᱟᱯᱟᱫ ᱜᱤᱰᱤ ᱞᱮᱫᱼᱟ᱾ ᱯᱩᱠᱷᱨᱤ ᱫᱟᱜ ᱟᱨᱮᱡ ᱟᱸᱡᱮᱫ ᱠᱟᱛᱮ ᱚᱱᱟ ᱢᱳᱵᱟᱭᱤᱞ ᱠᱤᱱ ᱫᱚ ᱩᱫᱽᱫᱷᱟᱨ ᱞᱮᱱᱟ᱾ ᱚᱱᱟ ᱠᱤᱱ ᱢᱳᱵᱟᱭᱤᱞ ᱯᱷᱳᱱ ᱨᱮ ᱵᱟᱦᱟᱞᱤ ᱵᱮᱱᱮᱭᱟᱢ ᱨᱮᱭᱟᱜ ᱯᱨᱚᱢᱟᱱ ᱠᱚ ᱛᱟᱦᱮᱸ ᱠᱟᱱᱟ ᱢᱮᱱᱛᱮ ᱥᱤᱵᱤᱟᱭ ᱫᱚ ᱠᱳᱨᱴ ᱨᱮᱠᱚ ᱫᱟᱹᱵᱤ ᱟᱠᱟᱫᱼᱟ᱾ ᱵᱤᱪᱟᱹᱨᱤᱭᱟᱹ ᱢᱟᱱᱚᱛᱟᱱ ᱮ ᱮᱥ ᱵᱳᱯᱟᱱᱱᱟ ᱟᱨ ᱵᱤᱪᱟᱹᱨᱤᱭᱟᱹ ᱢᱟᱱᱚᱛᱟᱱ ᱥᱚᱧᱡᱚᱭ ᱠᱩᱢᱟᱨᱟᱜ ᱮᱡᱽᱞᱟᱥ ᱨᱮ ᱩᱱᱤᱭᱟᱜ ᱡᱟᱹᱢᱤᱱ ᱞᱟᱹᱜᱤᱫ ᱛᱮ ᱢᱩᱠᱩᱞ ᱨᱳᱦᱛᱜᱤ ᱜᱷᱟᱞᱚᱜ ᱯᱮ ᱦᱚᱲ ᱩᱠᱤᱞ ᱠᱚ ᱥᱟᱣᱟᱞ ᱠᱮᱫᱼᱟ᱾ ᱞᱟᱹᱭ ᱛᱚᱨᱟ ᱜᱟᱱᱚᱜᱼᱟ ᱡᱮ ᱚᱱᱟ ᱢᱟᱢᱞᱟ ᱨᱮᱭᱟᱜ ᱪᱟᱨᱡᱽᱥᱤᱴ ᱨᱮ ᱧᱩᱛᱩᱢ ᱛᱟᱦᱮᱸ ᱠᱟᱱ ᱯᱨᱚᱥᱚᱱᱱᱚ ᱟᱨ ᱠᱚᱞᱞᱟᱱᱢᱚᱭ ᱜᱚᱝᱜᱳᱯᱟᱫᱽᱫᱷᱟᱭ ᱛᱟᱹᱠᱤᱱ ᱫᱚ ᱱᱮ ᱢᱩᱫᱽ ᱨᱮᱜᱮ ᱡᱟᱹᱢᱤᱱ ᱠᱤᱱ ᱧᱟᱢ ᱟᱠᱟᱫᱼᱟ᱾ ᱯᱚᱪᱷᱤᱢ ᱵᱟᱝᱞᱟ ᱯᱚᱱᱚᱛ ᱨᱤᱱᱤᱡ ᱯᱚᱱᱚᱛ ᱜᱚᱢᱠᱮ ᱢᱟᱱᱚᱛᱟᱱ ᱥᱤ ᱵᱤ ᱟᱱᱚᱱᱫ ᱵᱳᱥ ᱫᱚ ᱯᱚᱱᱚᱛ ᱨᱮᱭᱟᱜ ᱯᱮᱭᱟ ᱡᱮᱜᱮᱛ ᱵᱤᱨᱫᱟᱹᱜᱟᱲ ᱨᱮ ᱱᱟᱣᱟ ᱵᱷᱟᱭᱤᱥ ᱪᱟᱱᱥᱮᱞᱚᱨ ᱢᱮᱱᱮᱠ ᱩᱯᱟᱪᱟᱨᱡᱚᱭ ᱵᱟᱦᱟᱞᱤ ᱠᱮᱫ ᱠᱚᱣᱟ᱾ ᱦᱩᱜᱽᱞᱤ ᱡᱤᱞᱟᱹ ᱛᱟᱨᱚᱠᱮᱥᱥᱚᱨ ᱨᱮᱭᱟᱜ ᱨᱟᱱᱤ ᱨᱟᱥᱢᱚᱱᱤ ᱜᱨᱤᱱ ᱡᱮᱜᱮᱛ ᱵᱤᱨᱫᱟᱹᱜᱟᱲ ᱟᱨ ᱩᱛᱛᱚᱨ 24 ᱯᱚᱨᱜᱚᱱᱟ ᱡᱤᱞᱟᱹ ᱴᱷᱟᱠᱩᱨᱱᱚᱜᱚᱨ ᱨᱮᱭᱟᱜ ᱦᱚᱨᱤᱪᱟᱸᱫᱽ ᱜᱩᱨᱩᱪᱟᱸᱫᱽ ᱡᱮᱜᱮᱛ ᱵᱤᱨᱫᱟᱹᱜᱟᱲ ᱨᱤᱱ ᱩᱯᱟᱪᱟᱨᱡᱚ ᱫᱚᱭ ᱦᱩᱭ ᱟᱠᱟᱱᱟ ᱯᱨᱚᱯᱷᱮᱥᱚᱨ ᱟᱥᱩᱛᱳᱥ ᱜᱷᱳᱥ᱾ ᱯᱨᱚᱯᱷᱮᱥᱚᱨ ᱠᱚᱞᱞᱳᱞ ᱯᱟᱞ ᱫᱚ ᱡᱷᱟᱲᱜᱨᱟᱢ ᱨᱮᱭᱟᱜ ᱥᱟᱹᱫᱷᱩ ᱨᱟᱢᱪᱟᱸᱫᱽ ᱢᱩᱨᱢᱩ ᱡᱮᱜᱮᱛ ᱵᱤᱨᱫᱟᱹᱜᱟᱲ ᱨᱤᱱᱤᱡ ᱩᱯᱟᱪᱟᱨᱡᱚ ᱦᱩᱭ ᱟᱠᱟᱱᱟ ᱢᱮᱱᱛᱮ ᱨᱟᱡᱽᱵᱷᱚᱵᱚᱱ ᱯᱟᱦᱴᱟ ᱠᱷᱚᱱ ᱴᱩᱭᱤᱴ ᱠᱟᱛᱮ ᱚᱱᱟ ᱵᱟᱦᱟᱞᱤ ᱠᱟᱛᱷᱟ ᱵᱟᱲᱟᱭ ᱦᱚᱪᱚ ᱦᱩᱭ ᱟᱠᱟᱱᱟ᱾ ᱞᱟᱹᱭ ᱛᱚᱨᱟ ᱜᱟᱱᱚᱜᱼᱟ ᱡᱮ ᱯᱚᱱᱚᱛ ᱥᱚᱨᱠᱟᱨ ᱯᱟᱦᱴᱟ ᱠᱷᱚᱱ ᱛᱩᱨᱩᱭ ᱜᱚᱴᱟᱝ ᱡᱮᱜᱮᱛ ᱵᱤᱨᱫᱟᱹᱜᱟᱲ ᱨᱤᱱ ᱩᱯᱟᱪᱟᱨᱡᱚ ᱵᱟᱦᱟᱞᱤ ᱞᱟᱹᱜᱤᱫ ᱛᱮ ᱢᱟᱱᱚᱛᱟᱱ ᱯᱚᱱᱚᱛ ᱜᱚᱢᱠᱮ ᱴᱷᱮᱱ ᱧᱩᱛᱩᱢ ᱞᱤᱥᱴᱤ ᱵᱷᱮᱡᱟ ᱦᱩᱭ ᱞᱮᱱᱟ᱾ ᱚᱱᱟ ᱢᱩᱫᱽᱨᱮ ᱟᱪᱟᱨᱡᱚ ᱢᱟᱱᱚᱛᱟᱱ ᱥᱤ ᱵᱤ ᱟᱱᱚᱱᱫ ᱵᱳᱥ ᱫᱚ ᱢᱟᱞᱫᱚᱦᱚ ᱨᱮᱭᱟᱜ ᱜᱳᱣᱲᱵᱚᱝᱜᱚ ᱡᱮᱜᱮᱛ ᱵᱤᱨᱫᱟᱹᱜᱟᱲ ᱟᱨ ᱡᱟᱫᱚᱵᱯᱩᱨ ᱡᱮᱜᱮᱛ ᱵᱤᱨᱫᱟᱹᱜᱟᱲ ᱨᱤᱱ ᱩᱯᱟᱪᱟᱨᱡᱚ ᱫᱚᱭ ᱵᱟᱦᱟᱞᱤ ᱞᱮᱫ ᱠᱤᱱᱟ᱾ ᱨᱮᱥᱚᱱ ᱵᱮᱱᱤᱭᱟᱢ ᱟᱨ ᱠᱮᱞᱮᱝᱠᱟᱨᱤ ᱢᱟᱢᱞᱟ ᱨᱮ ᱯᱚᱪᱷᱤᱢ ᱵᱟᱝᱞᱟ ᱯᱚᱱᱚᱛ ᱥᱚᱨᱠᱟᱨ ᱫᱚ ᱠᱳᱞᱠᱟᱛᱟ ᱦᱟᱭ ᱠᱳᱨᱴ ᱨᱮ ᱨᱤᱯᱳᱨᱴ ᱠᱚ ᱡᱚᱢᱟ ᱠᱮᱫᱼᱟ᱾ ᱵᱤᱪᱟᱹᱨᱤᱭᱟᱹ ᱢᱟᱱᱚᱛᱟᱱ ᱡᱚᱭ ᱥᱮᱱᱜᱩᱯᱛᱚ ᱮᱡᱽᱞᱟᱥ ᱨᱮ ᱦᱚᱞᱟᱱᱚᱜ ᱡᱚᱢᱟ ᱯᱟᱲᱟᱣ ᱟᱠᱟᱱ ᱨᱤᱯᱳᱨᱴ ᱨᱮ 87 ᱜᱚᱴᱟᱝ ᱞᱟᱹᱞᱤᱥ ᱫᱟᱭᱮᱨ ᱟᱠᱟᱱᱟ ᱢᱮᱱᱛᱮ ᱯᱚᱱᱚᱛ ᱥᱚᱨᱠᱟᱨ ᱯᱟᱦᱴᱟ ᱠᱷᱚᱱ ᱞᱟᱹᱭ ᱟᱠᱟᱱᱟ᱾ 65 ᱜᱚᱴᱟᱝ ᱢᱟᱢᱞᱟ ᱨᱮ ᱪᱟᱨᱡᱽᱥᱤᱴ ᱮᱢ ᱟᱠᱟᱱᱟ ᱟᱨ 20 ᱜᱚᱴᱟᱝ ᱢᱟᱢᱞᱟ ᱨᱮᱭᱟᱜ ᱤᱱᱠᱩᱭᱟᱨᱤ ᱪᱟᱞᱟᱜ ᱠᱟᱱᱟ᱾ ᱫᱟᱨᱟᱭ ᱠᱟᱱ 17 ᱡᱩᱱ ᱵᱷᱤᱛᱨᱤ ᱨᱮ ᱤᱰᱤ ᱫᱚ ᱦᱟᱭ ᱠᱳᱨᱴ ᱨᱮ ᱟᱠᱚᱣᱟᱜ ᱠᱟᱛᱷᱟ ᱠᱚ ᱞᱟᱹᱭ ᱢᱟ ᱢᱮᱱᱛᱮ ᱦᱩᱠᱩᱢ ᱟᱠᱟᱱᱟ᱾ ᱯᱟᱨᱚᱢ ᱟᱠᱟᱱ 2006 ᱠᱷᱚᱱ 2023 ᱥᱟᱹᱦᱤᱛ ᱢᱩᱫᱽᱨᱮ ᱯᱩᱞᱤᱥ ᱴᱷᱮᱱ ᱛᱩᱨᱩᱭ ᱜᱚᱴᱟᱝ ᱮᱯᱷᱟᱭᱟᱨ ᱫᱟᱭᱮᱨ ᱞᱮᱱ ᱨᱮᱦᱚᱸ ᱯᱩᱞᱤᱥ ᱫᱚ ᱪᱮᱫ ᱯᱟᱹᱣᱲᱤ ᱦᱚᱸ ᱵᱟᱝ ᱠᱚ ᱥᱟᱵ ᱟᱠᱟᱫᱼᱟ᱾ ᱫᱟᱨᱟᱭ ᱠᱟᱱ 24 ᱡᱩᱱ ᱦᱤᱞᱚᱜ ᱚᱱᱟ ᱢᱟᱢᱞᱟ ᱨᱮᱭᱟᱜ ᱦᱤᱭᱟᱨᱤᱝ ᱢᱮᱱᱮᱠ ᱥᱩᱱᱟᱹᱱᱤ ᱫᱚ ᱦᱩᱭᱩᱜᱼᱟ᱾ ᱞᱟᱹᱭ ᱛᱚᱨᱟ ᱜᱟᱱᱚᱜᱼᱟ ᱡᱮ ᱥᱮᱠ ᱥᱟᱦᱡᱟᱦᱟᱱ ᱜᱷᱟᱞᱳ ᱟᱡ ᱨᱤᱱ ᱵᱚᱭᱦᱟ ᱟᱨ ᱥᱩᱨ ᱥᱟᱹᱜᱟᱹᱭ ᱦᱚᱲ ᱠᱚᱣᱟᱜ ᱡᱟᱹᱢᱤᱱ ᱨᱮᱭᱟᱜ ᱟᱨᱫᱟᱥ ᱫᱚ ᱤᱰᱤᱭᱟᱜ ᱠᱷᱟᱥ ᱠᱳᱨᱴ ᱮ ᱠᱷᱟᱹᱨᱤᱡ ᱟᱠᱟᱫᱼᱟ᱾ ᱵᱮᱼᱟᱹᱱ ᱦᱚᱨᱟᱛᱮ ᱵᱟᱹᱫᱽ ᱦᱟᱥᱟ ᱫᱚᱠᱷᱚᱞ ᱠᱟᱛᱮ 260 ᱠᱳᱴᱤ ᱴᱟᱠᱟ ᱨᱮᱭᱟᱜ ᱠᱟᱹᱣᱰᱤ ᱠᱮᱞᱮᱝᱠᱟᱨᱤ ᱦᱩᱭ ᱟᱠᱟᱱᱟ ᱢᱮᱱᱛᱮ ᱤᱰᱤ ᱠᱚ ᱫᱟᱹᱵᱤ ᱟᱠᱟᱫᱼᱟ᱾ ᱩᱱᱟᱹᱜ ᱴᱟᱠᱟ ᱚᱠᱟᱨᱮ ᱥᱟᱦᱟ ᱦᱩᱭ ᱟᱠᱟᱱᱟ, ᱚᱱᱟ ᱫᱚ ᱤᱱᱠᱩᱭᱟᱨᱤ ᱠᱟᱛᱮ ᱧᱮᱞᱚᱜ ᱠᱟᱱᱟ ᱢᱮᱱᱛᱮ ᱦᱚᱸ ᱞᱟᱹᱭ ᱟᱠᱟᱱᱟ᱾ ᱠᱚᱭᱞᱟ ᱯᱟᱨᱚᱢ ᱢᱟᱢᱞᱟ ᱨᱤᱱᱤᱡ ᱢᱩᱲ ᱠᱟᱹᱭᱫᱤ ᱚᱱᱩᱯ ᱢᱟᱹᱡᱷᱤ ᱳᱨᱚᱯ ᱞᱟᱞᱟ ᱫᱚ ᱟᱥᱟᱱᱥᱳᱞ ᱨᱮᱭᱟᱜ ᱠᱷᱟᱥ ᱥᱤᱵᱤᱟᱭ ᱠᱳᱨᱴ ᱨᱮ ᱟᱹᱛ ᱥᱚᱯᱨᱚᱫ ᱠᱮᱫᱼᱟ᱾ ᱥᱤᱵᱤᱟᱭ ᱫᱚ ᱩᱱᱤ ᱵᱟᱝ ᱠᱚ ᱥᱟᱵ ᱫᱟᱲᱮᱭᱟᱭᱟ ᱢᱮᱱᱛᱮ ᱥᱩᱯᱨᱤᱢ ᱠᱳᱨᱴ ᱫᱚ ᱨᱚᱠᱷᱟ ᱠᱚᱵᱚᱡ ᱠᱚ ᱮᱢᱟᱫᱮ ᱛᱟᱦᱮᱸᱫ᱾ ᱠᱚᱭᱞᱟ ᱯᱟᱨᱚᱢ ᱢᱟᱢᱞᱟ ᱨᱮ ᱪᱟᱨᱡᱽᱥᱤᱴ ᱯᱮᱥ ᱠᱟᱛᱮ ᱤᱱᱠᱩᱭᱟᱨᱤ ᱢᱩᱪᱟᱹᱫ ᱠᱟᱜ ᱞᱟᱹᱜᱤᱫ ᱛᱮᱦᱚᱸ ᱥᱩᱯᱨᱤᱢ ᱠᱳᱨᱴ ᱫᱚᱭ ᱦᱩᱠᱩᱢ ᱞᱮᱫᱼᱟ᱾ ᱫᱟᱨᱟᱭ ᱠᱟᱱ 21 ᱢᱮ ᱦᱤᱞᱚᱜ ᱚᱱᱟ ᱢᱟᱢᱞᱟ ᱨᱮ ᱪᱟᱨᱡᱽᱥᱤᱴ ᱮᱢ ᱨᱮᱭᱟᱜ ᱠᱟᱛᱷᱟ᱾ ᱡᱮᱨᱟ ᱵᱟᱝ ᱜᱟᱱᱚᱜ ᱞᱮᱱᱠᱷᱟᱱ ᱚᱠᱟ ᱞᱮᱠᱟᱨᱮ ᱪᱟᱨᱡᱽᱥᱤᱴ ᱥᱟᱢᱟᱝ ᱜᱟᱱᱚᱜᱼᱟ, ᱚᱱᱟ ᱱᱤᱭᱮ ᱥᱤᱵᱤᱟᱭ ᱫᱚ ᱠᱩᱠᱞᱤ ᱠᱚ ᱫᱚᱦᱚ ᱞᱮᱫ ᱛᱟᱦᱮᱸᱫ᱾ ᱵᱤᱪᱟᱹᱨᱤᱭᱟᱹ ᱢᱟᱱᱚᱛᱟᱱ ᱨᱟᱡᱮᱥ ᱪᱚᱠᱨᱚᱵᱚᱨᱛᱤᱭ ᱞᱟᱹᱭ ᱠᱮᱫᱼᱟ, ᱮᱨᱮᱥᱴ ᱨᱮ ᱨᱚᱠᱷᱟ ᱠᱚᱵᱚᱡ ᱛᱟᱦᱮᱸᱱ ᱨᱮᱦᱚᱸ ᱡᱮᱨᱟ ᱫᱚ ᱜᱟᱱᱚᱜᱼᱟ᱾ ᱤᱱᱟᱹ ᱛᱟᱭᱚᱢ ᱜᱮ ᱥᱤᱵᱤᱟᱭ ᱚᱯᱷᱤᱥᱟᱨ ᱠᱚᱫᱚ ᱚᱱᱩᱯ ᱢᱟᱹᱡᱷᱤ ᱯᱟᱸᱡᱟ ᱧᱟᱢ ᱞᱟᱹᱜᱤᱫ ᱛᱮᱠᱚ ᱪᱷᱩᱴᱟᱹᱣ ᱞᱮᱱᱟ, ᱢᱮᱱᱠᱷᱟᱱ ᱚᱱᱩᱯ ᱢᱟᱹᱡᱷᱤ ᱫᱚ ᱛᱮᱦᱮᱧ ᱥᱮᱛᱟᱜ ᱟᱡ ᱛᱮᱜᱮ ᱥᱤᱵᱤᱟᱭ ᱴᱷᱮᱱᱮ ᱥᱟᱢᱟᱝ ᱮᱱᱟ᱾ ᱠᱳᱞᱠᱟᱛᱟ ᱠᱷᱟᱞᱚᱜ ᱫᱚᱠᱷᱤᱱ ᱵᱚᱝᱜᱚ ᱨᱮᱭᱟᱜ ᱛᱤᱱᱤᱧ ᱡᱤᱞᱟᱹ ᱨᱮ ᱛᱮᱦᱮᱧ ᱟᱨ ᱜᱟᱯᱟ ᱥᱮᱨᱢᱟ ᱡᱟᱹᱲᱤ ᱦᱩᱭ ᱫᱟᱲᱮᱭᱟᱜ ᱨᱮᱦᱚᱸ, ᱢᱮᱭᱟᱝ ᱠᱷᱚᱱ ᱫᱚ ᱡᱟᱹᱥᱛᱤ ᱡᱤᱞᱟᱹ ᱨᱮᱜᱮ ᱦᱚᱭ ᱫᱟᱜ ᱨᱮᱭᱟᱜ ᱟᱸᱥ ᱫᱚ ᱵᱟᱹᱱᱩᱜᱼᱟ᱾ ᱠᱳᱞᱠᱟᱛᱟ, ᱦᱟᱣᱲᱟ, ᱦᱩᱜᱽᱞᱤ, ᱩᱛᱛᱚᱨ 24 ᱯᱚᱨᱜᱚᱱᱟ, ᱫᱚᱠᱷᱤᱱ 24 ᱯᱚᱨᱜᱚᱱᱟ, ᱯᱩᱨᱩᱵ ᱢᱮᱫᱤᱱᱯᱩᱨ ᱟᱨ ᱱᱚᱫᱤᱭᱟ ᱡᱤᱞᱟᱹ ᱨᱮ ᱛᱮᱦᱮᱧ ᱮ ᱫᱟᱜ ᱫᱟᱲᱮᱭᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱯᱟᱦᱴᱟ ᱠᱷᱚᱱ ᱞᱟᱹᱭ ᱟᱠᱟᱱᱟ᱾ ᱱᱚᱛᱮ ᱢᱩᱢᱵᱟᱭ ᱨᱮᱭᱟᱜ ᱜᱷᱟᱴᱠᱳᱯᱟᱲ ᱮᱞᱟᱠᱟ ᱟᱦᱢᱮᱫᱟᱵᱟᱫᱽ ᱨᱮᱭᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱠᱳᱞᱠᱟᱛᱟ ᱱᱟᱭᱤᱴ ᱨᱟᱭᱰᱟᱨᱥ ᱟᱨ ᱜᱩᱡᱽᱨᱟᱴ ᱴᱟᱭᱴᱟᱱᱥ ᱢᱩᱫᱽᱨᱮ ᱠᱷᱮᱞ ᱫᱚ ᱥᱮᱨᱢᱟ ᱡᱟᱹᱲᱤ ᱠᱷᱟᱹᱛᱤᱨ ᱛᱮ ᱵᱟᱝ ᱦᱩᱭ ᱟᱠᱟᱱᱟ᱾ ᱛᱮᱦᱮᱧ ᱫᱚ ᱫᱤᱞᱞᱤ ᱠᱮᱯᱤᱴᱟᱞᱥ ᱟᱨ ᱞᱚᱠᱷᱱᱚ ᱥᱩᱯᱟᱨ ᱡᱟᱭᱮᱱᱴᱥ ᱫᱚᱞ ᱠᱤᱱ ᱥᱟᱢᱟᱝ ᱫᱟᱯᱨᱟᱢᱚᱜᱼᱟ᱾ ᱫᱤᱞᱞᱤ ᱨᱮᱭᱟᱜ ᱚᱨᱩᱱ ᱡᱮᱴᱞᱤ ᱥᱴᱮᱰᱤᱭᱟᱢ ᱨᱮ ᱥᱤᱸᱜᱟᱹᱲ 7 ᱴᱟᱲᱟᱝ 30 ᱴᱤᱲᱤᱡ ᱠᱷᱚᱱ ᱠᱷᱮᱞᱳᱰ ᱫᱚ ᱮᱛᱚᱦᱚᱵᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱢᱟᱜ ᱧᱩᱛᱩᱢ ᱫᱚ ᱵᱷᱳᱴᱟᱨ ᱞᱤᱥᱴ ᱨᱮ ᱢᱮᱱᱟᱜ ᱟᱠᱟᱫᱟ ᱛᱚ? ᱟᱢ ᱫᱚ ᱟᱢᱟᱜ ᱵᱷᱳᱴ ᱟᱛᱟᱝ ᱛᱟᱞᱢᱟ ᱵᱟᱵᱚᱫ ᱛᱮᱢ ᱵᱟᱰᱟᱭ ᱜᱮᱭᱟ ᱛᱚ? ᱵᱷᱳᱴᱟᱨ ᱞᱤᱥᱴ ᱨᱮ ᱪᱮᱫ ᱟᱢᱟᱜ ᱧᱩᱛᱩᱢ ᱟᱨ ᱮᱴᱟᱜ ᱡᱟᱦᱟᱱᱟᱜ ᱥᱩᱫᱷᱟᱹᱨ ᱨᱮᱱᱟᱜ ᱞᱟᱹᱠᱛᱤ ᱢᱮᱱᱟᱜ ᱟᱠᱟᱫᱟ? ᱛᱮᱦᱮᱧ ᱜᱮ ᱰᱟᱣᱩᱱᱞᱳᱰ ᱢᱮ ᱵᱷᱳᱴᱟᱨ ᱦᱮᱞᱯᱞᱟᱭᱤᱱ ᱮᱯ᱾ ᱵᱷᱳᱴ ᱞᱟᱹᱜᱤᱫ ᱛᱮ ᱜᱚᱲᱚ ᱟᱢᱟᱭ ᱟᱢᱤᱡ ᱢᱤᱫᱴᱟᱝ ᱥᱩᱢᱩᱝ ᱜᱟᱛᱮ ᱮᱯ᱾ ᱜᱩᱜᱩᱞ ᱯᱞᱮ ᱥᱴᱳᱨ ᱠᱷᱚᱱ ᱱᱤᱭᱟᱹ ᱵᱷᱳᱴᱟᱨ ᱦᱮᱞᱯᱞᱟᱭᱤᱱ ᱮᱯ ᱰᱟᱣᱩᱱᱞᱳᱰ ᱠᱟᱛᱮ ᱱᱤᱡᱮᱨᱟᱜ ᱯᱳᱞᱤᱝ ᱥᱴᱮᱥᱚᱱ ᱵᱟᱵᱚᱫ ᱛᱮ ᱥᱟᱱᱟᱢ ᱞᱮᱠᱟᱱᱟᱜ ᱵᱟᱰᱟᱭ ᱡᱚᱝ ᱛᱮᱱᱟᱜ ᱠᱚᱢ ᱵᱟᱰᱟᱭ ᱫᱟᱲᱮᱭᱟᱜᱼᱟ᱾ ᱱᱤᱛᱚᱜ ᱟᱸᱡᱚᱢ ᱛᱟᱵᱚᱱ ᱯᱮ ᱢᱩᱱᱥᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱩᱱᱥᱤ ᱦᱮᱢᱵᱨᱚᱢ, ᱮᱱᱡᱮᱞᱟ ᱴᱩᱰᱩ ᱟᱨ ᱥᱩᱢᱤ ᱢᱟᱱᱰᱤ᱾ ᱯᱩᱨᱩᱵ ᱠᱷᱚᱱ ᱪᱚᱝ ᱡᱩᱨᱤ, ᱯᱚᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱠᱷᱚᱱ ᱪᱚᱝ ᱡᱩᱨᱤ, ᱯᱟᱹᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ, ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ, ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱯᱩᱨᱩᱵ ᱠᱷᱚᱱ ᱪᱚᱝ ᱡᱩᱨᱤ, ᱯᱟᱹᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱯᱩᱨᱩᱵ ᱠᱷᱚᱱ ᱪᱚᱝ ᱡᱩᱨᱤ, ᱯᱟᱹᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ, ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ, ᱰᱚᱵᱚᱜ ᱡᱚᱦᱟᱨ ᱠᱟᱛᱮ ᱵᱩᱜᱤ ᱡᱩᱫᱟᱹ ᱡᱩᱨᱤ ᱠᱩᱞᱤ ᱡᱚᱝ ᱢᱮ᱾ ᱯᱩᱨᱩᱵ ᱠᱷᱚᱱ ᱪᱚᱝ ᱡᱩᱨᱤ, ᱯᱟᱹᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱯᱩᱨᱩᱵ ᱠᱷᱚᱱ ᱪᱚᱝ ᱡᱩᱨᱤ, ᱯᱟᱹᱪᱷᱤᱢ ᱠᱷᱚᱱ ᱪᱚᱝ ᱯᱮᱲᱟ ᱡᱩᱨᱤ ᱠᱚ ᱦᱮᱡ ᱟᱠᱟᱱᱟ᱾ ᱟᱠᱚ ᱯᱟᱠᱚ ᱡᱩᱨᱤ ᱜᱟᱸᱰᱚ ᱢᱟᱹᱪᱤ ᱵᱤᱞ ᱢᱮ, ᱞᱚᱴᱟ ᱨᱮ ᱫᱟᱜ ᱡᱩᱨᱤ ᱛᱟᱝ ᱢᱮ, ᱰᱚᱵᱚᱜ ᱡᱚᱦᱟᱨ ᱠᱟᱛᱮ ᱢᱩᱱᱥᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱚ ᱛᱟᱦᱮᱸ ᱠᱟᱱᱟ ᱢᱩᱱᱥᱤ ᱦᱮᱢᱵᱨᱚᱢ, ᱮᱱᱡᱮᱞᱟ ᱴᱩᱰᱩ ᱟᱨ ᱥᱩᱢᱤ ᱢᱟᱱᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱟᱭᱳ ᱜᱮ ᱜᱤᱫᱽᱨᱟᱹ ᱠᱚᱭᱤᱡ ᱯᱳᱭᱞᱳ ᱢᱟᱪᱮᱫ᱾ ᱱᱚᱣᱟ ᱵᱟᱵᱚᱫ ᱛᱮ ᱛᱷᱩᱛᱤ ᱛᱷᱩᱛᱤᱭᱮᱫᱟᱭ ᱥᱩᱱᱫᱚᱨᱤ ᱥᱚᱨᱮᱱ᱾ ᱢᱤᱫᱴᱟᱝ ᱜᱤᱫᱽᱨᱟᱹ ᱡᱚᱠᱷᱚᱱ ᱜᱮ ᱱᱚᱣᱟ ᱫᱷᱩᱲᱤ ᱫᱷᱟᱹᱨᱛᱤ ᱨᱮ ᱩᱭᱩᱜᱚᱜᱼᱟᱭ ᱥᱮ ᱡᱟᱱᱟᱢᱚᱜᱼᱟᱭ, ᱩᱱᱤ ᱫᱚ ᱟᱹᱰᱤ ᱚᱥᱚᱦᱟᱭ, ᱪᱮᱫᱟᱜ ᱥᱮ ᱩᱱᱤ ᱫᱚ ᱟᱯᱱᱟᱨ ᱛᱮ ᱪᱮᱫ ᱜᱮ ᱵᱟᱭ ᱪᱤᱠᱟᱹ ᱫᱟᱲᱮᱭᱟᱜᱼᱟ, ᱫᱷᱟᱹᱨᱛᱤ ᱨᱮᱱᱟᱜ ᱪᱮᱫ ᱜᱮ ᱵᱟᱭ ᱵᱟᱰᱟᱭᱟ᱾ ᱮᱸᱜᱟᱛ ᱜᱮ ᱩᱱᱤ ᱨᱮᱱ ᱯᱳᱭᱞᱳ ᱟᱥᱨᱚᱭ ᱥᱮ ᱴᱷᱤᱠᱟᱹᱱᱟ᱾ ᱩᱱᱤ ᱫᱚ ᱮᱸᱜᱟᱛ ᱴᱷᱮᱱ ᱜᱮᱭ ᱛᱟᱦᱮᱱᱟ, ᱮᱸᱜᱟᱛ ᱴᱷᱮᱱ ᱜᱮᱭ ᱦᱟᱨᱟ ᱵᱩᱨᱩᱜᱼᱟ, ᱮᱸᱜᱟᱛᱟᱜ ᱦᱮᱢ ᱦᱚᱵᱚᱨ ᱨᱮᱜᱮ ᱩᱱᱤᱭᱟᱜ ᱤᱛᱩᱱ ᱟᱥᱲᱟ ᱥᱮ ᱥᱤᱠᱠᱷᱟᱞᱚᱭ᱾ ᱮᱸᱜᱟᱛ ᱴᱷᱮᱱ ᱠᱷᱚᱱ ᱜᱮ ᱢᱤᱫᱴᱟᱝ ᱜᱤᱫᱽᱨᱟᱹ ᱥᱟᱱᱟᱢᱟᱜ ᱮ ᱥᱮᱬᱟᱭᱟ᱾ ᱢᱤᱫᱴᱟᱝ ᱜᱤᱫᱽᱨᱟᱹ ᱫᱩᱲᱩᱵ, ᱛᱤᱸᱜᱩᱱ, ᱛᱟᱲᱟᱢ ᱟᱭᱳᱣᱟᱜ ᱛᱤ ᱥᱟᱵ ᱥᱟᱵ ᱛᱮᱭ ᱥᱮᱬᱟᱭᱟ᱾ ᱟᱭᱳ ᱜᱤᱫᱽᱨᱟᱹ ᱯᱳᱭᱞᱳ ᱟᱭᱳ ᱨᱚᱲᱮ ᱥᱮᱬᱟᱭᱟ᱾ ᱱᱚᱣᱟ ᱟᱭᱳ ᱟᱲᱟᱝ ᱛᱟᱞᱟ ᱛᱮᱜᱮ ᱵᱤᱥᱥᱚ ᱥᱚᱝᱥᱟᱨ ᱨᱮ ᱵᱚᱞᱚᱱᱟ᱾ ᱢᱤᱫ ᱢᱤᱫᱴᱟᱝ ᱟᱹᱲᱟᱹ ᱟᱹᱲᱟᱹ ᱟᱛᱮ ᱜᱮ ᱟᱹᱭᱟᱹᱛ ᱥᱮ ᱨᱚᱲᱮ ᱥᱮᱬᱟᱭᱟ᱾ ᱟᱭᱳᱣᱟᱜ ᱢᱚᱪᱟ ᱠᱷᱚᱱ ᱟᱸᱡᱚᱢ ᱟᱸᱡᱚᱢ ᱛᱮ ᱥᱟᱱᱟᱢᱟᱜ ᱮ ᱵᱟᱰᱟᱭ ᱛᱤᱭᱩᱜᱟ᱾ ᱯᱩᱨᱟᱹᱜ ᱛᱟᱭᱟ ᱥᱤᱠᱷᱱᱟᱹᱛ᱾ ᱢᱤᱫ ᱟᱭᱳ ᱜᱮ ᱵᱟᱵᱟ, ᱵᱚᱠᱚ ᱵᱚᱭᱦᱟ, ᱜᱚᱲᱚᱢ ᱦᱟᱲᱟᱢ, ᱜᱚᱲᱚᱢ ᱵᱩᱰᱷᱤ, ᱡᱷᱤ, ᱦᱟᱛᱚᱢ, ᱠᱩᱢᱟᱹᱝ ᱮᱢᱟᱱ ᱦᱚᱲ ᱠᱚ ᱥᱟᱞᱟᱜ ᱮ ᱯᱚᱨᱤᱪᱚᱭᱮᱭᱟ᱾ ᱯᱚᱨᱤᱪᱚᱭᱮᱭᱟᱭ ᱫᱷᱟᱹᱨᱛᱤ ᱨᱮᱱ ᱡᱤᱵᱽ ᱡᱤᱭᱟᱹᱞᱤ ᱟᱨ ᱡᱤᱱᱤᱥ ᱥᱟᱞᱟᱜ᱾ ᱮᱸᱜᱟᱛ ᱜᱮ ᱢᱤᱫ ᱢᱤᱫ ᱛᱮ ᱢᱤᱫᱴᱟᱝ ᱜᱤᱫᱽᱨᱟᱹ ᱥᱟᱱᱟᱢᱟᱜ ᱮ ᱪᱮᱫ ᱟᱭᱟ, ᱥᱤᱠᱷᱱᱟᱹᱛ ᱨᱮᱱᱟᱜ ᱥᱟᱱᱟᱢ ᱟᱺᱜᱤᱵᱷᱟᱨᱮ ᱜᱚᱜᱟ᱾ ᱟᱨ ᱡᱚᱠᱷᱚᱱ ᱜᱮ ᱢᱤᱫᱴᱟᱝ ᱜᱤᱫᱽᱨᱟᱹ ᱨᱚᱲᱮ ᱥᱮᱬᱟᱭᱟ, ᱩᱱ ᱠᱷᱚᱱ ᱜᱮ ᱥᱮᱬᱟ ᱨᱮᱱᱟᱜ ᱟᱫᱚᱵ ᱠᱟᱭᱫᱟ ᱠᱚᱭ ᱥᱮᱬᱟᱭᱟ ᱮᱸᱜᱟᱛ ᱴᱷᱮᱱ ᱠᱷᱚᱱ ᱜᱮ᱾ ᱟᱨ ᱜᱤᱫᱽᱨᱟᱹ ᱩᱢᱮᱨ ᱜᱮ ᱥᱮᱬᱟ ᱨᱮᱱᱟᱜ ᱩᱯᱚᱡᱩᱠᱛᱚ ᱥᱚᱢᱚᱭ ᱫᱚ᱾ ᱩᱱ ᱚᱠᱛᱚ ᱮᱸᱜᱟᱛ ᱡᱟᱦᱟᱱᱟᱜ ᱜᱮᱭ ᱥᱮᱬᱟᱭᱟ, ᱚᱱᱟ ᱜᱮᱭ ᱥᱮᱬᱟᱭᱟ᱾ ᱠᱟᱹᱴᱤᱡ ᱩᱢᱮᱨ ᱨᱮᱫᱚ ᱜᱤᱫᱽᱨᱟᱹᱣᱟᱜ ᱢᱚᱱᱮ ᱦᱟᱥᱟ ᱞᱮᱠᱟ ᱱᱚᱨᱚᱢ ᱛᱟᱦᱮᱱᱟ᱾ ᱟᱨ ᱠᱟᱹᱴᱤᱡ ᱨᱮᱫᱚ ᱜᱤᱫᱽᱨᱟᱹ ᱥᱟᱨᱟ ᱜᱷᱟᱹᱲᱤ ᱮᱸᱜᱟᱛ ᱥᱟᱞᱟᱜ ᱠᱚ ᱛᱟᱦᱮᱱᱟ, ᱥᱟᱨᱟ ᱜᱷᱟᱹᱲᱤ ᱮᱸᱜᱟᱛ ᱜᱮᱠᱚ ᱧᱮᱞ ᱠᱚᱣᱟ᱾ ᱚᱱᱟᱛᱮ ᱜᱤᱫᱽᱨᱟᱹ ᱫᱚ ᱟᱭᱳ ᱜᱮᱠᱚ ᱚᱱᱩᱠᱚᱨᱚᱱ ᱠᱚᱣᱟ ᱥᱮᱠᱚ ᱱᱚᱠᱚᱞ ᱠᱚᱣᱟ᱾ ᱟᱭᱳ ᱧᱮᱞ ᱛᱮᱠᱚ ᱥᱮᱬᱟᱭᱟ, ᱟᱭᱳ ᱞᱮᱠᱟ ᱠᱚ ᱨᱚᱲᱟ, ᱠᱟᱹᱢᱤᱭᱟ᱾ ᱜᱷᱟᱨᱚᱸᱡᱽ ᱨᱮ ᱧᱮᱞᱚᱜᱼᱟ, ᱟᱭᱳ ᱡᱟᱹᱯᱤᱫ ᱠᱷᱚᱱ ᱵᱮᱨᱮᱫ ᱠᱟᱛᱮ ᱚᱲᱟᱜ ᱫᱩᱣᱟᱹᱨ ᱡᱚᱜ ᱥᱟᱯᱷᱟ ᱠᱟᱛᱮ, ᱵᱟᱹᱴᱤ ᱛᱷᱟᱹᱨᱤ ᱜᱟᱥᱟᱣ ᱥᱟᱯᱷᱟ ᱠᱟᱛᱮ ᱫᱟᱠᱟ ᱩᱛᱩᱭᱟᱭ᱾ ᱜᱤᱫᱽᱨᱟᱹ ᱦᱮᱢ ᱦᱚᱵᱚᱨ ᱠᱟᱛᱮ ᱦᱟᱨᱟ ᱵᱩᱨᱩ ᱠᱚᱣᱟ᱾ ᱠᱩᱲᱤ ᱜᱤᱫᱽᱨᱟᱹ, ᱢᱮᱱᱢᱮ ᱠᱟᱹᱴᱤᱡ ᱩᱢᱮᱨ ᱨᱮᱱ, ᱠᱷᱮᱞᱱᱟ ᱴᱩᱠᱩᱡ ᱴᱚᱠᱟᱜ ᱟᱛᱮ ᱠᱚ ᱠᱷᱮᱞᱟ, ᱦᱩᱵᱚᱦᱩ ᱟᱭᱳ ᱜᱮᱠᱚ ᱱᱚᱠᱚᱞ ᱠᱚᱣᱟ᱾ ᱟᱭᱳ ᱜᱮ ᱜᱤᱫᱽᱨᱟᱹ ᱨᱮᱱ ᱨᱳᱞ ᱢᱚᱰᱮᱞ, ᱟᱭᱳ ᱜᱮᱠᱚ ᱱᱚᱠᱚᱞ ᱠᱚᱣᱟ᱾ ᱟᱭᱳ ᱜᱮ ᱜᱤᱫᱽᱨᱟᱹ ᱨᱮᱱ ᱥᱟᱨᱟ ᱜᱷᱟᱹᱲᱤ ᱨᱮᱱ ᱢᱟᱪᱮᱫ ᱟᱨ ᱥᱮᱬᱟ ᱥᱤᱠᱠᱷᱟᱵᱤᱫ᱾ ᱮᱸᱜᱟᱛ ᱜᱮ ᱜᱤᱫᱽᱨᱟᱹᱣᱟᱜ ᱵᱷᱤᱛᱮ ᱛᱮᱭᱟᱨᱟ᱾ ᱚᱱᱟ ᱵᱷᱤᱛ ᱫᱚ ᱦᱩᱭᱩᱜ ᱠᱟᱱᱟ ᱥᱮᱬᱟ ᱨᱮᱱᱟᱜ ᱤᱪᱪᱷᱟᱹ ᱟᱨ ᱵᱤᱥᱥᱟᱹᱥ᱾ ᱮᱸᱜᱟᱛᱟᱜ ᱮᱢ ᱥᱤᱠᱷᱱᱟᱹᱛ ᱫᱟᱨᱟᱭ ᱛᱮᱜᱮ ᱢᱤᱫᱴᱟᱝ ᱜᱤᱫᱽᱨᱟᱹᱣᱟᱜ ᱪᱮᱛᱚᱱᱟ ᱦᱤᱡᱩᱜ ᱛᱟᱭᱟ ᱟᱯᱱᱟᱨ ᱪᱮᱛᱟᱱ᱾ ᱮᱸᱜᱟᱛ ᱫᱟᱨᱟᱭ ᱛᱮ ᱢᱤᱫᱴᱟᱝ ᱜᱤᱫᱽᱨᱟᱹ ᱱᱚᱣᱟ ᱫᱷᱟᱹᱨᱛᱤᱭ ᱞᱮᱵᱮᱫᱟ᱾ ᱮᱸᱜᱟᱛ ᱛᱟᱞᱟᱛᱮ ᱟᱹᱰᱤ ᱥᱤᱠᱷᱱᱟᱹᱛ ᱮ ᱧᱟᱢᱟ᱾ ᱟᱭᱳ ᱵᱟᱵᱟ ᱫᱚ ᱵᱚᱸᱜᱟ ᱵᱟᱨᱟᱵᱟᱨᱤ᱾ ᱟᱭᱳᱣᱟᱜ ᱥᱤᱠᱷᱱᱟᱹᱛ ᱫᱚ ᱵᱚᱸᱜᱟ ᱮᱢ ᱥᱤᱠᱷᱱᱟᱹᱛ ᱜᱮ ᱞᱟᱹᱭ ᱜᱟᱱᱚᱜᱼᱟ᱾ ᱢᱤᱫ ᱟᱭᱳ ᱟᱭᱤᱡ ᱜᱤᱫᱽᱨᱟᱹ ᱡᱟᱦᱟᱸ ᱥᱤᱠᱷᱱᱟᱹᱛ ᱮ ᱮᱢᱟᱭᱟ, ᱡᱟᱦᱟᱸ ᱵᱟᱨᱛᱟ ᱥᱮ ᱥᱟᱸᱫᱮᱥ ᱮ ᱮᱢᱟᱭᱟ, ᱚᱱᱟ ᱜᱮ ᱩᱱᱤ ᱫᱚ ᱫᱷᱟᱹᱨᱛᱤ ᱨᱮᱭ ᱮᱢᱟ᱾ ᱟᱭᱳ ᱜᱤᱫᱽᱨᱟᱹ ᱩᱢᱮᱨ ᱠᱷᱚᱱ ᱜᱮ ᱢᱤᱫᱴᱟᱝ ᱜᱤᱫᱽᱨᱟᱹ ᱠᱟᱹᱴᱤᱡ ᱠᱟᱹᱴᱤᱡ ᱛᱮ ᱫᱤᱱᱟᱹᱢ ᱡᱤᱭᱚᱱ ᱦᱚᱨᱟ ᱨᱮ ᱪᱮᱫ ᱠᱚᱵᱚ ᱪᱤᱠᱟᱹᱭᱟ ᱟᱨ ᱪᱮᱫ ᱞᱮᱠᱟᱛᱮ ᱵᱚ ᱠᱚᱨᱟᱣᱟ, ᱥᱟᱱᱟᱢᱟᱜ ᱮ ᱪᱮᱫ ᱟᱭᱟ᱾ ᱢᱤᱫᱴᱟᱝ ᱜᱤᱫᱽᱨᱟᱹ ᱵᱷᱟᱜᱮᱜᱼᱟᱭ ᱥᱮ ᱵᱟᱹᱲᱤᱡᱚᱜᱼᱟᱭ ᱥᱮ ᱟᱫᱚᱨᱥᱚᱵᱟᱱ ᱦᱚᱲᱮ ᱵᱮᱱᱟᱜᱼᱟ, ᱚᱱᱟ ᱫᱚ ᱟᱭᱳᱣᱟᱜ ᱥᱤᱠᱷᱱᱟᱹᱛ ᱪᱮᱛᱟᱱ ᱜᱮᱭ ᱱᱤᱨᱵᱷᱚᱨᱟ᱾ ᱱᱤᱛᱤᱜᱚᱛᱚ ᱥᱮ ᱵᱷᱟᱜᱮ ᱥᱤᱠᱷᱱᱟᱹᱛ ᱧᱟᱢ ᱨᱮᱱᱟᱜ ᱟᱥᱚᱞ ᱡᱟᱭᱜᱟ ᱫᱚ ᱮᱸᱜᱟᱛ ᱴᱷᱮᱱ᱾ ᱢᱤᱫᱴᱟᱝ ᱜᱤᱫᱽᱨᱟᱹ ᱮᱸᱜᱟᱛ ᱴᱷᱮᱱ ᱡᱟᱦᱟᱸ ᱥᱤᱠᱷᱱᱟᱹᱛ ᱮ ᱧᱟᱢᱟ, ᱚᱱᱟ ᱟᱛᱮ ᱜᱮ ᱩᱱᱤ ᱫᱚ ᱥᱟᱨᱟ ᱡᱤᱵᱚᱱ ᱪᱟᱞᱟᱜ ᱦᱩᱭᱩᱜ ᱛᱟᱭᱟ᱾ ᱢᱤᱫᱴᱟᱝ ᱜᱤᱫᱽᱨᱟᱹ ᱥᱟᱫᱷᱟᱨᱚᱱ ᱠᱷᱚᱱ ᱚᱥᱟᱫᱷᱟᱨᱚᱱ ᱦᱚᱲᱮ ᱵᱮᱱᱟᱜᱼᱟ, ᱟᱭᱳᱣᱟᱜ ᱥᱤᱠᱷᱱᱟᱹᱛ ᱪᱮᱛᱟᱱ ᱵᱷᱚᱨ ᱠᱟᱛᱮ ᱜᱮ ᱜᱚᱜ ᱡᱚᱝᱟᱭ ᱥᱟᱶᱛᱟ ᱨᱮᱱᱟᱜ ᱵᱷᱟᱹᱞᱟᱹᱭ ᱠᱟᱹᱢᱤ, ᱥᱟᱶᱛᱟ ᱟᱹᱨᱩ ᱯᱷᱮᱨᱟᱣ ᱞᱮᱠᱟᱱᱟᱜ ᱠᱟᱹᱢᱤ ᱦᱚᱨᱟ ᱠᱚ᱾ ᱥᱟᱶᱛᱟ ᱢᱟᱹᱱᱢᱤ ᱫᱩᱞᱟᱹᱲ ᱥᱟᱹᱜᱟᱹᱭ ᱛᱮᱭ ᱛᱚᱞ ᱠᱚᱣᱟ ᱟᱨ ᱚᱱᱱᱟᱭ ᱠᱟᱹᱢᱤ ᱵᱤᱨᱩᱫᱽ ᱨᱮ ᱛᱮᱸᱜᱚ ᱫᱟᱨᱟᱢᱚᱜᱼᱟ᱾ ᱮᱸᱜᱟᱛᱟᱜ ᱥᱤᱠᱷᱱᱟᱹᱛ ᱛᱟᱞᱟ ᱛᱮᱜᱮ ᱢᱤᱫᱴᱟᱝ ᱜᱤᱫᱽᱨᱟᱹᱭ ᱪᱮᱫᱟ, ᱥᱮᱬᱟ ᱠᱚᱫᱚ ᱢᱟᱹᱱ ᱟᱨ ᱠᱟᱹᱴᱤᱡ ᱠᱚᱫᱚ ᱫᱩᱞᱟᱹᱲ ᱟᱠᱚ ᱦᱩᱭᱩᱜᱼᱟ᱾ ᱪᱮᱫ ᱞᱮᱠᱟᱛᱮ ᱚᱲᱟᱜ ᱨᱮᱱ ᱦᱚᱲᱟᱜ, ᱮᱴᱟᱜ ᱦᱚᱲᱟᱜ ᱢᱚᱱᱮ ᱡᱚᱭ ᱦᱩᱭᱩᱜᱼᱟ ᱥᱮ ᱠᱩᱥᱤ ᱦᱚᱪᱚ ᱦᱩᱭᱩᱜᱼᱟ᱾ ᱥᱟᱦᱟᱣ ᱞᱟᱦᱟᱣ ᱠᱟᱛᱮ ᱪᱟᱞᱟᱣ ᱦᱩᱭᱩᱜᱼᱟ᱾ ᱚᱲᱟᱜ ᱨᱮᱱ ᱦᱚᱲᱟᱜ, ᱮᱴᱟᱜ ᱦᱚᱲᱟᱜ ᱡᱚᱛᱱᱚ ᱦᱟᱛᱟᱣ ᱦᱩᱭᱩᱜᱼᱟ᱾ ᱡᱚᱛᱱᱚ ᱦᱟᱛᱟᱣ ᱦᱩᱭᱩᱜᱼᱟ ᱱᱤᱡᱮᱨᱟᱜ᱾ ᱡᱤᱭᱚᱱ ᱦᱚᱨᱟ ᱵᱤᱛᱟᱹᱣ ᱨᱮ ᱟᱹᱰᱤ ᱨᱚᱠᱚᱢ ᱮᱴᱠᱮᱴᱚᱬᱮ ᱦᱤᱡᱩᱜᱼᱟ᱾ ᱚᱱᱟ ᱮᱴᱠᱮᱴᱚᱬᱮ ᱪᱮᱫ ᱠᱷᱟᱹᱛᱤᱨ ᱦᱩᱭᱩᱜ ᱠᱟᱱᱟ ᱟᱨ ᱪᱮᱫᱟᱜ ᱦᱩᱭᱩᱜ ᱠᱟᱱᱟ, ᱚᱱᱟ ᱵᱤᱪᱟᱨ ᱵᱤᱥᱞᱮᱥᱚᱱ, ᱚᱱᱟ ᱠᱚ ᱪᱮᱫ ᱞᱮᱠᱟᱛᱮ ᱟᱹᱰᱤ ᱥᱚᱦᱚᱡ ᱛᱮ ᱥᱚᱞᱦᱮ ᱜᱟᱱᱚᱜᱼᱟ, ᱟᱭᱳ ᱡᱷᱚᱛᱚᱢ ᱢᱤᱫᱴᱟᱝ ᱜᱤᱫᱽᱨᱟᱹᱭ ᱥᱮᱬᱟ ᱟᱭᱟ᱾ ᱟᱨ ᱟᱜᱟᱢ ᱫᱤᱱ ᱨᱮ ᱡᱟᱛᱮ ᱜᱤᱫᱽᱨᱟᱹᱣᱟᱜ ᱡᱷᱚᱛᱚᱢ ᱞᱮᱠᱟᱱᱟᱜ ᱯᱚᱨᱤᱥᱛᱷᱤᱛᱤ ᱢᱩᱠᱟᱹᱵᱤᱞᱟᱹ ᱫᱟᱲᱮᱭᱟᱜᱼᱟ᱾ ᱢᱤᱫ ᱟᱭᱳ ᱜᱤᱫᱽᱨᱟᱹ ᱡᱟᱦᱟᱸ ᱱᱤᱭᱚᱢ ᱥᱮ ᱰᱤᱥᱤᱯᱞᱤᱱ ᱮ ᱥᱮᱬᱟ ᱟᱭᱟ ᱜᱷᱟᱨᱚᱸᱡᱽ ᱠᱷᱚᱱᱟᱜ, ᱚᱱᱟ ᱫᱚ ᱚᱠᱚᱭ ᱦᱚᱸ ᱵᱟᱠᱚ ᱥᱮᱬᱟ ᱦᱚᱪᱚ ᱫᱟᱲᱮᱭᱟᱠᱚᱣᱟ᱾ ᱢᱤᱫ ᱟᱭᱳ ᱦᱚᱲ ᱟᱡ ᱡᱟᱦᱟᱸ ᱠᱚᱭ ᱵᱟᱰᱟᱭᱟ, ᱡᱟᱹᱯᱤᱫ ᱠᱷᱚᱱ ᱵᱮᱨᱮᱫ ᱠᱷᱚᱱᱟᱜ ᱮᱛᱚᱦᱚᱵ ᱠᱟᱛᱮ ᱡᱟᱹᱯᱤᱫ ᱡᱚᱦᱚᱜ ᱫᱷᱟᱹᱵᱤᱡ ᱥᱟᱨᱟᱫᱤᱱ ᱢᱤᱫᱴᱟᱝ ᱜᱤᱫᱽᱨᱟᱹᱭ ᱥᱤᱠᱷᱟᱹᱣ ᱯᱟᱲᱦᱟᱣᱮᱭᱟ᱾ ᱞᱚᱜᱚᱱ ᱵᱮᱨᱮᱫ, ᱥᱚᱢᱚᱭ ᱥᱟᱞᱟᱜ ᱛᱟᱞ ᱢᱤᱞᱟᱹᱣ ᱠᱟᱛᱮ ᱠᱟᱢ ᱠᱟᱡᱽ, ᱡᱚᱢ ᱧᱩ, ᱚᱞᱚᱜ ᱯᱟᱲᱦᱟᱣ ᱮᱢᱟᱱ᱾ ᱱᱤᱭᱚᱢ ᱫᱚ ᱜᱤᱫᱽᱨᱟᱹᱣᱟᱜ ᱟᱹᱠᱷᱤᱨ ᱡᱤᱭᱚᱱᱮ ᱵᱟᱜᱟᱣᱟ ᱟᱨ ᱱᱟᱭᱛᱮ ᱱᱟᱯᱟᱭ ᱛᱮ ᱡᱤᱭᱚᱱ ᱦᱚᱨᱟᱭ ᱵᱤᱛᱟᱹᱣᱟ᱾ ᱜᱤᱫᱽᱨᱟᱹ ᱡᱷᱚᱛᱚᱢᱟᱜ ᱟᱭᱳ ᱵᱟᱵᱟ ᱴᱷᱮᱱ ᱠᱷᱚᱱᱮ ᱥᱮᱬᱟᱭᱟ᱾ ᱟᱭᱳ ᱵᱟᱵᱟᱣᱟᱜ ᱵᱳᱜᱮ ᱵᱮᱵᱚᱦᱟᱨ ᱥᱮ ᱱᱳᱭᱛᱤᱠ ᱪᱚᱨᱤᱛᱨᱚ ᱪᱮᱛᱟᱱ ᱜᱤᱫᱽᱨᱟᱹᱣᱟᱜ ᱱᱳᱭᱛᱤᱠ ᱪᱚᱨᱤᱛᱨᱚ ᱜᱚᱴᱷᱚᱱᱚᱜᱼᱟ᱾ ᱥᱠᱩᱞ ᱠᱚᱞᱮᱡᱽ ᱨᱮᱱ ᱢᱟᱪᱮᱫ ᱠᱚᱫᱚ ᱚᱞᱚᱜ ᱯᱟᱲᱦᱟᱣ ᱥᱮᱬᱟ ᱦᱚᱪᱚ ᱠᱟᱛᱮ ᱢᱚᱱᱮ ᱨᱮᱱᱟᱜ ᱧᱩᱛᱟᱹᱛ ᱠᱚ ᱥᱟᱦᱟᱭᱟ, ᱚᱱᱛᱚᱨ ᱠᱚ ᱢᱟᱨᱥᱟᱞᱟ᱾ ᱟᱨ ᱟᱭᱳ ᱫᱚ ᱥᱤᱠᱷᱱᱟᱹᱛ ᱛᱟᱞᱟᱛᱮ ᱛᱟᱲᱟᱢ ᱰᱟᱦᱟᱨᱮ ᱩᱫᱩᱜ ᱟᱭᱟ᱾ ᱟᱨ ᱟᱭᱳᱣᱟᱜ ᱥᱤᱠᱷᱱᱟᱹᱛ ᱜᱤᱫᱽᱨᱟᱹ ᱡᱟᱭᱡᱩᱜᱮ ᱵᱚᱦᱚᱱᱟ ᱥᱮ ᱠᱟᱹᱢᱤ ᱨᱮ ᱞᱟᱜᱟᱣᱟᱭ᱾ ᱜᱤᱫᱽᱨᱟᱹ ᱦᱚᱲ ᱞᱮᱠᱟ ᱦᱚᱲ ᱵᱮᱱᱟᱣ ᱨᱮ ᱮᱸᱜᱟᱛᱟᱜ ᱮᱱᱮᱢ ᱫᱚ ᱞᱟᱹᱭᱛᱮ ᱵᱟᱝ ᱪᱟᱵᱟᱜᱼᱟ᱾ ᱮᱸᱜᱟᱛ ᱜᱮ ᱜᱤᱫᱽᱨᱟᱹ ᱨᱮᱱ ᱯᱳᱭᱞᱳ ᱢᱟᱪᱮᱫ᱾ ᱮᱸᱜᱟᱛᱟᱜ ᱫᱚᱨᱠᱟᱨ ᱴᱷᱤᱠ ᱴᱷᱤᱠ ᱥᱤᱠᱷᱱᱟᱹᱛ ᱮᱢ᱾ ᱜᱤᱫᱽᱨᱟᱹ ᱵᱳᱜᱮ ᱥᱤᱠᱷᱱᱟᱹᱛ ᱵᱟᱢ ᱮᱢ ᱫᱟᱲᱮᱭᱟᱭ ᱠᱷᱟᱱ, ᱦᱟᱯᱮᱱ ᱫᱤᱱ ᱨᱮ ᱚᱱᱟ ᱨᱮᱱᱟᱜ ᱯᱷᱚᱞ ᱵᱷᱳᱜᱽ ᱦᱩᱭᱩᱜᱼᱟ᱾ ᱜᱤᱫᱽᱨᱟᱹ ᱥᱟᱢᱟᱝ ᱨᱮ ᱢᱮᱡᱟᱡᱽ ᱠᱷᱟᱨᱟᱯ ᱥᱮ ᱨᱟᱹᱜᱤᱜ ᱵᱟᱝ ᱜᱟᱱᱚᱜᱼᱟ᱾ ᱵᱮᱵᱚᱦᱟᱨ ᱵᱷᱟᱜᱮ ᱫᱚᱦᱚᱭ ᱦᱩᱭᱩᱜᱼᱟ᱾ ᱚᱲᱟᱜ ᱨᱮᱱ ᱟᱭᱳ ᱵᱟᱵᱟ, ᱠᱟᱹᱢᱤ ᱦᱚᱲ ᱥᱟᱞᱟᱜ ᱵᱟᱹᱲᱤᱡ ᱵᱮᱵᱚᱦᱟᱨ ᱵᱟᱝ ᱜᱟᱱᱚᱜᱼᱟ᱾ ᱩᱱᱠᱩ ᱥᱟᱞᱟᱜ ᱠᱷᱟᱨᱟᱯ ᱵᱮᱵᱚᱦᱟᱨ ᱞᱮᱠᱷᱟᱱ ᱜᱤᱫᱽᱨᱟᱹ ᱦᱚᱸ ᱚᱱᱠᱟ ᱠᱚ ᱵᱮᱵᱚᱦᱟᱨᱟ᱾ ᱚᱱᱟ ᱠᱚᱜᱮ ᱧᱮᱞ ᱛᱮᱠᱚ ᱥᱮᱬᱟᱭᱟ᱾ ᱟᱭᱳ ᱵᱟᱵᱟ ᱠᱚ ᱥᱚᱪᱮᱛᱚᱱ ᱦᱩᱭᱩᱜᱼᱟ ᱜᱤᱫᱽᱨᱟᱹᱣᱟᱜ ᱪᱚᱨᱤᱛ ᱜᱚᱴᱷᱚᱱ ᱞᱟᱹᱜᱤᱫ᱾ ᱟᱭᱳ ᱵᱟᱵᱟ ᱢᱩᱫᱽᱨᱮ ᱵᱷᱟᱜᱮ ᱥᱟᱹᱜᱟᱹᱭ ᱛᱟᱦᱮᱱ ᱦᱚᱸ ᱫᱚᱨᱠᱟᱨ᱾ ᱟᱭᱳ ᱵᱟᱵᱟ ᱥᱟᱞᱟᱜ, ᱡᱟᱹᱥᱛᱤ ᱠᱟᱭᱛᱮ ᱮᱸᱜᱟᱛ ᱥᱟᱞᱟᱜ ᱜᱤᱫᱽᱨᱟᱹᱣᱟᱜ ᱵᱷᱟᱜᱮ ᱥᱚᱢᱯᱚᱨᱠᱚ ᱛᱟᱦᱮᱱ ᱫᱚᱨᱠᱟᱨ᱾ ᱟᱭᱳ ᱵᱟᱵᱟ ᱥᱟᱞᱟᱜ ᱡᱟᱦᱟᱸ ᱜᱤᱫᱽᱨᱟᱹᱣᱟᱜ ᱵᱷᱟᱜᱮ ᱥᱚᱢᱯᱚᱨᱠᱚ ᱵᱟᱝ ᱛᱟᱠᱚ, ᱩᱱᱠᱩ ᱜᱤᱫᱽᱨᱟᱹ ᱠᱚᱜᱮ ᱵᱟᱹᱲᱤᱡ ᱠᱚ ᱠᱟᱹᱢᱤᱭᱟ᱾ ᱚᱱᱟ ᱠᱷᱟᱹᱛᱤᱨ ᱚᱲᱟᱜ ᱨᱮᱱᱟᱜ, ᱥᱟᱶᱛᱟ ᱨᱮᱱᱟᱜ ᱟᱹᱰᱤ ᱠᱷᱚᱛᱤ ᱦᱩᱭᱩᱜᱼᱟ᱾ ᱟᱭᱳᱣᱟᱜ ᱥᱤᱠᱷᱱᱟᱹᱛ ᱪᱮᱛᱟᱱ, ᱟᱭᱳ ᱥᱟᱞᱟᱜ ᱜᱤᱫᱽᱨᱟᱹᱣᱟᱜ ᱥᱚᱢᱯᱚᱨᱠᱚ ᱪᱮᱛᱟᱱ ᱥᱟᱶᱛᱟ ᱨᱮᱱᱟᱜ ᱵᱳᱜᱮ ᱵᱟᱹᱲᱤᱡ ᱮ ᱱᱤᱨᱵᱷᱚᱨᱟ᱾ ᱜᱤᱫᱽᱨᱟᱹ ᱥᱟᱢᱟᱝ ᱨᱮ ᱦᱚᱲᱟᱜ ᱵᱳᱜᱮ ᱵᱟᱹᱲᱤᱡ ᱪᱚᱨᱪᱟ ᱩᱪᱤᱛ ᱵᱟᱝᱟ, ᱚᱱᱟᱜᱮ ᱜᱤᱫᱽᱨᱟᱹ ᱠᱚ ᱥᱮᱬᱟᱭᱟ᱾ ᱟᱭᱳ ᱵᱟᱵᱟ ᱠᱚ ᱵᱟᱹᱲᱤᱡ ᱰᱟᱦᱟᱨ ᱛᱮ ᱴᱟᱠᱟ ᱯᱚᱭᱥᱟ ᱠᱚ ᱨᱳᱡᱽᱜᱟᱨ ᱞᱮᱠᱷᱟᱱ ᱟᱨ ᱜᱤᱫᱽᱨᱟᱹ ᱚᱱᱟ ᱠᱚ ᱵᱟᱲᱟᱭ ᱧᱟᱢ ᱞᱮᱠᱷᱟᱱ, ᱜᱤᱫᱽᱨᱟᱹᱣᱟᱜ ᱪᱟᱦᱤᱫᱟ ᱟᱨ ᱟᱵᱫᱟᱨ ᱦᱚᱸ ᱵᱟᱹᱲᱛᱤ ᱤᱫᱤᱜᱼᱟ ᱫᱤᱱ ᱠᱮ ᱫᱤᱱ᱾ ᱚᱲᱟᱜ ᱠᱟᱹᱢᱤ ᱥᱟᱶᱛᱮ ᱚᱞᱚᱜ ᱯᱟᱲᱦᱟᱣ ᱥᱮᱬᱟ ᱟᱨ ᱠᱷᱮᱞᱟ ᱫᱷᱩᱞᱟ ᱨᱮ ᱩᱱᱠᱩ ᱩᱛᱥᱟᱦᱚ ᱮᱢ ᱫᱚᱨᱠᱟᱨ᱾ ᱜᱤᱫᱽᱨᱟᱹ ᱠᱚ ᱡᱷᱚᱛᱚᱢ ᱞᱮᱠᱟᱱᱟᱜ ᱜᱩᱱ ᱟᱛᱮ ᱜᱮᱠᱚ ᱡᱟᱱᱟᱢᱚᱜᱼᱟ᱾ ᱮᱸᱜᱟᱛᱟᱜ ᱥᱤᱠᱷᱱᱟᱹᱛ ᱛᱟᱞᱟᱛᱮ ᱚᱱᱟ ᱫᱚ ᱡᱷᱟᱞᱠᱟᱣ ᱨᱟᱠᱟᱵᱼᱟ᱾ ᱢᱤᱫᱴᱟᱝ ᱱᱟᱯᱟᱭ ᱯᱚᱨᱤᱵᱮᱥ ᱟᱨ ᱱᱟᱯᱟᱭ ᱥᱤᱠᱷᱱᱟᱹᱛ ᱛᱟᱞᱟᱛᱮ ᱜᱤᱫᱽᱨᱟᱹ ᱡᱷᱚᱛᱚᱢ ᱥᱮᱫ ᱛᱮᱭ ᱥᱚᱯᱷᱚᱞᱚᱜᱼᱟ ᱟᱨᱮ ᱞᱟᱦᱟ ᱪᱟᱞᱟᱜᱼᱟ᱾ ᱜᱤᱫᱽᱨᱟᱹ ᱪᱮᱛᱟᱱ ᱟᱭᱳ ᱵᱟᱵᱟᱣᱟᱜ ᱥᱟᱥᱚᱱ ᱥᱚᱦᱟᱜᱽ ᱛᱟᱦᱮᱱ ᱫᱚᱨᱠᱟᱨ᱾ ᱵᱤᱥᱤ ᱟᱫᱚᱨ ᱟᱨ ᱟᱵᱫᱟᱨ ᱢᱮᱴᱟᱣ ᱵᱟᱝ ᱵᱩᱜᱤᱭᱟ᱾ ᱩᱱᱤ ᱢᱚᱱᱮᱭᱟᱭ ᱟᱡ ᱪᱷᱟᱲᱟ ᱜᱷᱟᱨᱚᱸᱡᱽ ᱨᱮ ᱪᱮᱫ ᱜᱮ ᱵᱟᱝ ᱦᱩᱭᱩᱜᱼᱟ᱾ ᱠᱚᱭ ᱥᱟᱶᱛᱮ ᱡᱟᱦᱟᱱᱟᱜ ᱡᱤᱱᱤᱥ ᱜᱮ ᱵᱟᱭ ᱧᱟᱢ ᱞᱮᱠᱷᱟᱱ ᱩᱱᱤ ᱫᱚᱭ ᱡᱮᱫᱤᱜᱼᱟ᱾ ᱢᱤᱫᱴᱟᱝ ᱜᱤᱫᱽᱨᱟᱹ ᱡᱟᱱᱟᱢ ᱛᱚᱨᱟ ᱠᱷᱚᱱ ᱮᱸᱜᱟᱛ ᱴᱷᱮᱱ ᱜᱮᱭ ᱛᱟᱦᱮᱱᱟ᱾ ᱮᱸᱜᱟᱛ ᱴᱷᱮᱱ ᱠᱷᱚᱱ ᱡᱷᱚᱛᱚᱢᱟᱜ ᱮ ᱥᱮᱬᱟᱭᱟ᱾ ᱚᱱᱟᱛᱮ ᱮᱸᱜᱟᱛ ᱠᱚᱜᱮ ᱜᱤᱫᱽᱨᱟᱹ ᱨᱮᱱ ᱯᱳᱭᱞᱳ ᱢᱟᱪᱮᱫ᱾ ᱟᱨ ᱚᱲᱟᱜ ᱜᱮ ᱯᱳᱭᱞᱳ ᱤᱛᱩᱱ ᱟᱥᱲᱟ ᱥᱮ ᱵᱤᱫᱽᱫᱟᱹᱜᱟᱲ᱾ ᱜᱤᱫᱽᱨᱟᱹ ᱛᱤᱱᱟᱹᱜ ᱮ ᱢᱟᱨᱟᱝᱚᱜᱼᱟ, ᱢᱟᱨᱟᱝ ᱦᱚᱲᱮ ᱵᱮᱱᱟᱜᱼᱟ, ᱛᱤᱱᱟᱹᱜ ᱮ ᱵᱷᱟᱜᱮᱜᱼᱟ, ᱟᱭᱳᱣᱟᱜ ᱥᱤᱠᱷᱱᱟᱹᱛ ᱪᱮᱛᱟᱱ ᱜᱮ ᱚᱱᱟ ᱫᱚᱭ ᱱᱤᱨᱵᱷᱚᱨᱟ᱾ ᱜᱤᱫᱽᱨᱟᱹᱣᱟᱜ ᱥᱤᱠᱷᱱᱟᱹᱛ ᱤᱫᱤ ᱠᱟᱛᱮ ᱟᱭᱳ ᱦᱚᱲ ᱠᱚᱜᱮ ᱥᱚᱪᱮᱛᱚᱱ ᱦᱩᱭᱩᱜᱼᱟ᱾ ᱜᱤᱫᱽᱨᱟᱹ ᱥᱤᱠᱷᱱᱟᱹᱛ ᱛᱟᱞᱟᱛᱮ ᱢᱟᱹᱱᱢᱤ ᱞᱮᱠᱟᱱ ᱢᱟᱹᱱᱢᱤ ᱛᱮᱭᱟᱨ ᱨᱮᱱᱟᱜ ᱠᱤᱨᱭᱟᱹ ᱦᱟᱛᱟᱣ ᱦᱩᱭᱩᱜᱼᱟ ᱟᱭᱳ ᱠᱚᱜᱮ᱾ ᱟᱸᱡᱚᱢ ᱠᱮᱫ ᱛᱟᱵᱚᱱᱟᱯᱮ ᱟᱭᱳ ᱜᱮ ᱜᱤᱫᱽᱨᱟᱹ ᱠᱚᱭᱤᱡ ᱯᱳᱭᱞᱳ ᱢᱟᱪᱮᱫ᱾ ᱱᱚᱣᱟ ᱵᱟᱵᱚᱫ ᱛᱮ ᱛᱷᱩᱛᱤ ᱛᱷᱩᱛᱤ ᱠᱮᱫᱟᱭ ᱥᱩᱱᱫᱚᱨᱤ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱩᱞᱵᱩᱞᱤ ᱦᱟᱸᱥᱫᱟ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ ᱟᱨ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱟᱨ ᱟᱸᱡᱚᱢᱚᱜᱼᱟ ᱛᱮᱦᱮᱧ ᱨᱤᱱᱤᱡ ᱯᱮᱲᱟ ᱦᱤᱸᱥ ᱨᱮ ᱚᱱᱤᱞ ᱦᱮᱢᱵᱨᱚᱢ ᱥᱟᱶ ᱠᱩᱠᱞᱤ ᱨᱚᱯᱚᱲ, ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱜᱳᱵᱤᱱᱫᱚ ᱢᱩᱨᱢᱩ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾